ᱱᱟᱯᱟᱭ ᱦᱚᱨ ᱛᱮ ᱟᱹᱭᱩᱨ ᱠᱟᱞᱮ ᱯᱮ᱾ ᱡᱚᱛᱚ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱹᱞᱤᱧ ᱞᱤᱧ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱱᱚᱣᱟ ᱡᱟᱦᱮᱨ ᱛᱷᱟᱱ ᱞᱮ ᱦᱮᱡ ᱟᱠᱟᱱᱟ, ᱟᱨ ᱡᱟᱦᱮᱨ ᱛᱷᱟᱱ ᱨᱮ ᱟᱞᱮ ᱚᱱᱠᱟᱜᱮ ᱫᱤᱱᱟᱹᱢ ᱥᱟᱱᱰᱮ ᱥᱟᱱᱰᱮ, ᱥᱤᱸᱜᱮ ᱢᱟᱦᱟ ᱠᱮ ᱥᱤᱸᱜᱮ ᱢᱟᱦᱟ ᱟᱞᱮ ᱞᱮ ᱱᱮᱦᱚᱨ ᱡᱚᱦᱟᱨ ᱛᱟᱦᱮᱱᱟ᱾ ᱛᱚ ᱛᱮᱦᱮᱧ ᱫᱚ ᱵᱟᱨ ᱦᱚᱲ ᱜᱮᱞᱤᱧ ᱦᱮᱡ ᱟᱠᱟᱱᱟ, ᱪᱮᱫᱟᱜ ᱥᱮ ᱠᱷᱮᱛ ᱠᱚᱨᱮᱱᱟᱜ ᱠᱟᱹᱢᱤ ᱪᱟᱞᱟᱜ ᱠᱟᱱᱟ ᱚᱱᱟᱛᱮ᱾ ᱟᱨ ᱪᱮᱫ ᱞᱮᱠᱟ ᱞᱮ ᱱᱮᱦᱚᱨ ᱡᱚᱦᱟᱨ ᱛᱟᱦᱮᱱᱟ, ᱪᱮᱫ ᱞᱮ ᱥᱮᱨᱮᱧ ᱛᱟᱦᱮᱱᱟ, ᱟᱨ ᱚᱱᱟᱜᱮ ᱟᱸᱡᱚᱢ ᱛᱟᱵᱚᱱ ᱯᱮ᱾ ᱛᱚᱵᱮ ᱫᱮᱞᱟ ᱵᱚᱱ ᱱᱮᱦᱚᱨ ᱞᱮᱜᱮ, ᱟᱨ ᱱᱮᱦᱚᱨ ᱛᱟᱭᱚᱢ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱚᱦᱟᱨ ᱡᱟᱦᱮᱨ ᱮᱨᱟ, ᱡᱟᱦᱮᱨ ᱜᱟᱲ ᱠᱷᱚᱱ ᱡᱚᱦᱟᱨ ᱛᱟᱞᱮ ᱫᱮ, ᱟᱛᱟᱝ ᱛᱟᱞᱮ ᱯᱮ᱾ ᱡᱟᱦᱮᱨ ᱜᱟᱲ ᱠᱷᱚᱱ ᱡᱚᱦᱟᱨ ᱛᱟᱞᱮ ᱫᱮ, ᱟᱛᱟᱝ ᱛᱟᱞᱮ ᱯᱮ᱾ ᱡᱚᱦᱟᱨ ᱡᱚᱦᱟᱨ ᱢᱚᱬᱮ ᱠᱚ, ᱡᱚᱦᱟᱨ ᱡᱚᱦᱟᱨ ᱛᱩᱨᱩᱭ ᱠᱚ, ᱡᱟᱦᱮᱨ ᱜᱟᱲ ᱠᱷᱚᱱ ᱡᱚᱦᱟᱨ ᱛᱟᱞᱮ ᱫᱮ, ᱟᱛᱟᱝ ᱛᱟᱞᱮ ᱯᱮ᱾ ᱡᱟᱦᱮᱨ ᱜᱟᱲ ᱠᱷᱚᱱ ᱡᱚᱦᱟᱨ ᱛᱟᱞᱮ ᱫᱮ, ᱟᱛᱟᱝ ᱛᱟᱞᱮ ᱯᱮ᱾ ᱞᱟᱦᱟ ᱛᱟᱭᱚᱢ ᱮᱛᱚᱢ ᱠᱚᱭᱮ, ᱡᱚᱛᱚ ᱠᱚᱬᱮ ᱞᱮ ᱡᱚᱦᱟᱨᱟᱯᱮ᱾ ᱡᱟᱦᱮᱨ ᱜᱟᱲ ᱠᱷᱚᱱ ᱡᱚᱦᱟᱨ ᱛᱟᱞᱮ ᱫᱮ, ᱟᱛᱟᱝ ᱛᱟᱞᱮ ᱯᱮ᱾ ᱡᱟᱦᱮᱨ ᱜᱟᱲ ᱠᱷᱚᱱ ᱡᱚᱦᱟᱨ ᱛᱟᱞᱮ ᱫᱮ, ᱟᱛᱟᱝ ᱛᱟᱞᱮ ᱯᱮ᱾ ᱞᱟᱦᱟ ᱛᱟᱭᱚᱢ ᱮᱛᱚᱢ ᱠᱚᱭᱮ, ᱡᱚᱛᱚ ᱠᱚᱬᱮ ᱞᱮ ᱡᱚᱦᱟᱨᱟᱯᱮ᱾ ᱡᱟᱦᱮᱨ ᱜᱟᱲ ᱠᱷᱚᱱ ᱡᱚᱦᱟᱨ ᱛᱟᱞᱮ ᱫᱮ, ᱟᱛᱟᱝ ᱛᱟᱞᱮ ᱯᱮ᱾ ᱡᱟᱦᱮᱨ ᱜᱟᱲ ᱠᱷᱚᱱ ᱡᱚᱦᱟᱨ ᱛᱟᱞᱮ ᱫᱮ, ᱟᱛᱟᱝ ᱛᱟᱞᱮ ᱯᱮ᱾ ᱮᱠᱟ ᱤᱠᱤ ᱵᱟᱹᱲᱤᱡ ᱠᱟᱹᱢᱤ ᱠᱷᱚᱱ ᱱᱟᱯᱟᱭ ᱦᱚᱨ ᱛᱮ ᱟᱹᱭᱩᱨ ᱠᱟᱞᱮ ᱯᱮ᱾ ᱥᱚᱨᱚᱜᱽᱯᱩᱨᱤ ᱠᱷᱚᱱ ᱢᱚᱧᱪᱚᱯᱩᱨᱤ ᱛᱮ ᱛᱷᱩᱢᱟᱞᱮ ᱯᱮ ᱡᱤᱭᱟᱹᱲᱤ ᱫᱚ᱾ ᱥᱚᱨᱚᱜᱽᱯᱩᱨᱤ ᱠᱷᱚᱱ ᱢᱚᱧᱪᱚᱯᱩᱨᱤ ᱛᱮ ᱛᱷᱩᱢᱟᱞᱮ ᱯᱮ ᱡᱤᱭᱟᱹᱲᱤ ᱫᱚ᱾ ᱮᱠᱟ ᱤᱠᱤ ᱵᱟᱹᱲᱤᱡ ᱠᱟᱹᱢᱤ ᱠᱷᱚᱱ ᱱᱟᱯᱟᱭ ᱦᱚᱨ ᱛᱮ ᱟᱹᱭᱩᱨ ᱠᱟᱞᱮ ᱯᱮ᱾ ᱥᱚᱨᱚᱜᱽᱯᱩᱨᱤ ᱠᱷᱚᱱ ᱢᱚᱧᱪᱚᱯᱩᱨᱤ ᱛᱮ ᱛᱷᱩᱢᱟᱞᱮ ᱯᱮ ᱡᱤᱭᱟᱹᱲᱤ ᱫᱚ᱾ ᱥᱚᱨᱚᱜᱽᱯᱩᱨᱤ ᱠᱷᱚᱱ ᱢᱚᱧᱪᱚᱯᱩᱨᱤ ᱛᱮ ᱛᱷᱩᱢᱟᱞᱮ ᱯᱮ ᱡᱤᱭᱟᱹᱲᱤ ᱫᱚ᱾ ᱡᱚᱦᱟᱨ᱾ ᱢᱟ ᱛᱚᱵᱮ, ᱢᱩᱪᱟᱹᱫ ᱨᱮ ᱱᱤᱭᱟᱹ ᱜᱮ ᱢᱮᱱ ᱨᱮᱱᱟᱜ ᱠᱟᱱᱟ ᱡᱮ ᱟᱯᱮ ᱦᱚᱸ ᱱᱚᱝᱠᱟ ᱜᱮ ᱡᱟᱦᱮᱨ ᱛᱷᱟᱱ ᱥᱤᱸᱜᱮ ᱢᱟᱦᱟ ᱠᱮ ᱥᱤᱸᱜᱮ ᱢᱟᱦᱟ ᱪᱟᱞᱟᱜ ᱛᱟᱵᱚᱱ ᱯᱮ ᱟᱨ ᱱᱚᱝᱠᱟ ᱜᱮ ᱱᱮᱦᱚᱨ ᱛᱟᱵᱚᱱ ᱯᱮ᱾ ᱟᱨ ᱚᱱᱟ ᱥᱟᱶᱛᱮ ᱟᱵᱚᱣᱟᱜ ᱵᱚᱸᱜᱟ ᱵᱩᱨᱩ ᱨᱮᱜᱮ ᱯᱟᱹᱛᱭᱟᱹᱣ ᱫᱚᱦᱚᱭ ᱛᱟᱵᱚᱱ ᱯᱮ᱾ ᱦᱟᱱᱟ ᱱᱚᱣᱟ ᱦᱤᱱᱫᱩ ᱠᱚᱣᱟᱜ ᱥᱮ ᱤᱥᱟᱹᱭ ᱠᱚᱣᱟᱜ ᱥᱮ ᱢᱩᱥᱞᱟᱹ ᱠᱚᱣᱟᱜ ᱫᱷᱚᱨᱚᱢ ᱞᱮᱠᱟᱛᱮ ᱪᱟᱞᱟᱣ ᱞᱮᱱᱠᱷᱟᱱ ᱟᱵᱚ ᱫᱚ ᱟᱵᱚᱣᱟᱜ ᱟᱹᱨᱤᱪᱟᱹᱞᱤ ᱟᱨ ᱟᱵᱚᱣᱟᱜ ᱫᱷᱚᱨᱚᱢ ᱫᱚ ᱵᱟᱵᱚᱱ ᱵᱟᱧᱪᱟᱣ ᱫᱟᱲᱮᱭᱟᱜᱼᱟ᱾ ᱟᱵᱚᱣᱟᱜ ᱫᱷᱚᱨᱚᱢ ᱞᱮᱠᱟᱛᱮ ᱟᱵᱚᱣᱟᱜ ᱫᱷᱚᱨᱚᱢ ᱛᱷᱟᱱ ᱪᱟᱞᱟᱣ ᱞᱮᱱᱠᱷᱟᱱ ᱜᱮᱵᱚᱱ ᱵᱟᱧᱪᱟᱣ ᱫᱟᱲᱮᱭᱟᱜᱼᱟ᱾ ᱟᱨ ᱛᱚᱵᱮ ᱜᱮ ᱟᱵᱚᱣᱟᱜ ᱥᱚᱢᱟᱡᱽ ᱦᱚᱸ ᱨᱤᱞᱟᱹᱢᱟᱞᱟ ᱛᱟᱦᱮᱱᱟ, ᱟᱵᱚᱣᱟᱜ ᱥᱟᱱᱟᱢᱟᱜ ᱱᱟᱯᱟᱭ ᱛᱟᱦᱮᱱᱟ᱾ ᱢᱟ ᱮᱱᱠᱷᱟᱱ᱾